Presenting a Netflix original series and a Vancouver Media production, Money Heist, ᱛᱮᱥᱟᱨ ᱥᱤᱡᱤᱱ ᱨᱮᱱᱟᱜ ᱯᱳᱭᱞᱳ ᱮᱯᱤᱥᱳᱰ᱾ ᱯᱚᱛᱚᱵ ᱨᱮᱱᱟᱜ ᱯᱳᱭᱞᱳ ᱥᱟᱠᱟᱢ ᱨᱮᱜᱮ ᱵᱚᱱ ᱧᱮᱞᱟ ᱢᱤᱫ ᱦᱚᱲ ᱜᱟᱹᱰᱤ ᱠᱷᱚᱱ ᱟᱬᱜᱚᱱᱟᱭ ᱟᱨ ᱩᱱᱤᱭᱟᱜ ᱪᱷᱚᱵᱤ ᱛᱩᱞᱟᱹᱣ ᱞᱟᱹᱜᱤᱫ ᱥᱟᱱᱟᱢ ᱦᱚᱲ ᱠᱚ ᱡᱟᱣᱨᱟ ᱟᱠᱟᱱᱟ, ᱡᱟᱦᱟᱸᱭ ᱫᱚ 2 ᱥᱮᱨᱢᱟ ᱞᱮᱠᱟ ᱥᱯᱮᱱᱤᱥ ᱫᱤᱥᱚᱢ ᱦᱚᱲ ᱦᱤᱨᱳ ᱢᱮᱱᱛᱮ ᱠᱚ ᱵᱟᱲᱟᱭᱮᱭᱟ᱾ ᱥᱴᱮᱡ ᱨᱮ ᱫᱮᱡ ᱠᱟᱛᱮ ᱟᱨ ᱵᱟᱨᱭᱟ ᱯᱮᱭᱟ ᱠᱟᱛᱷᱟᱭ ᱩᱪᱷᱟᱹᱱ ᱛᱟᱭᱟ᱾ ᱤᱧ ᱟᱨᱛᱷᱩᱨᱳ ᱨᱳᱢᱟᱱ, ᱤᱧ ᱟᱯᱮ ᱦᱤᱨᱳ ᱢᱮᱱᱛᱮ ᱵᱟᱲᱟᱭᱤᱧᱟ, ᱢᱮᱱᱠᱷᱟᱱ ᱤᱧ ᱫᱚ ᱠᱳᱱᱳ ᱦᱤᱨᱳ ᱫᱚ ᱵᱟᱝ ᱠᱟᱹᱱᱟᱹᱧ, ᱟᱯᱮ ᱞᱮᱠᱟᱱ ᱦᱚᱲ ᱜᱮ᱾ ᱢᱮᱱᱠᱷᱟᱱ ᱩᱱᱠᱩ ᱡᱟᱦᱟᱸᱭ ᱠᱳᱢᱲᱳ ᱦᱚᱲ ᱵᱚᱱᱫᱤ ᱠᱟᱛᱮ ᱟᱨ ᱢᱚᱞᱚᱝ ᱨᱮ ᱵᱚᱱᱫᱩᱠ ᱩᱫᱩᱜ ᱠᱟᱛᱮ ᱯᱩᱭᱥᱟ ᱠᱚ ᱤᱫᱤ ᱠᱮᱫᱟ, ᱩᱱᱠᱩ ᱟᱹᱰᱤ ᱦᱚᱲ ᱜᱮ ᱟᱯᱮ ᱦᱤᱨᱳ ᱢᱮᱱᱛᱮ ᱯᱮ ᱵᱟᱲᱟᱭ ᱠᱚᱣᱟ᱾ ᱱᱚᱣᱟ ᱫᱚ ᱴᱷᱤᱠ ᱵᱟᱝ ᱠᱟᱱᱟ᱾ ᱩᱱᱠᱩ ᱫᱚ ᱛᱤᱥᱚᱜ ᱦᱚᱸ ᱢᱚᱱᱮ ᱨᱮ ᱥᱟᱱᱛᱤ ᱵᱟᱠᱚ ᱧᱟᱢᱟ᱾ ᱢᱤᱫ ᱥᱮᱫ ᱵᱚᱱ ᱧᱮᱞᱟ ᱱᱚᱣᱟ ᱥᱯᱤᱪ ᱮ ᱮᱢ ᱫᱟᱭ ᱟᱨᱛᱷᱩᱨᱳ, ᱟᱨ ᱮᱴᱟᱜ ᱥᱮᱫ ᱫᱚ ᱯᱨᱚᱯᱷᱮᱥᱚᱨ ᱟᱨ ᱛᱟᱨ ᱟᱠᱚᱨᱮᱱ ᱴᱤᱢ ᱨᱟᱹᱥᱠᱟᱹ ᱮᱱᱮᱡ ᱡᱚᱝ ᱠᱟᱱᱟ ᱠᱚ᱾ ᱢᱮᱱᱠᱷᱟᱱ ᱴᱳᱠᱤᱭᱳ ᱟᱹᱰᱤ ᱫᱤᱱ ᱢᱤᱫᱴᱟᱝ ᱟᱭᱞᱮᱱᱰ ᱨᱮ 2 ᱥᱮᱨᱢᱟ ᱛᱟᱦᱮᱸ ᱛᱟᱦᱮᱸ ᱛᱮ ᱞᱟᱸᱜᱟ ᱪᱟᱵᱟ ᱞᱮᱱᱟᱭ᱾ ᱚᱱᱟ ᱠᱷᱟᱹᱛᱤᱨ ᱚᱸᱰᱮ ᱠᱷᱚᱱ ᱪᱷᱟᱲ ᱛᱟᱞᱟᱨᱮ, ᱦᱚᱲ ᱛᱟᱞᱟᱨᱮ ᱮᱱᱮᱡ ᱥᱮᱨᱮᱧ ᱞᱟᱹᱜᱤᱫ ᱩᱠᱩ ᱡᱟᱭᱜᱟ ᱠᱷᱚᱱ ᱛᱩᱫᱩᱜᱼᱟᱭ᱾ ᱪᱟᱞᱟᱣ ᱞᱟᱦᱟᱨᱮ ᱨᱤᱭᱳ ᱢᱤᱫᱴᱟᱝ ᱥᱮᱴᱮᱞᱟᱭᱤᱴ ᱯᱷᱳᱱ ᱴᱳᱠᱤᱭᱳ ᱮᱢᱟᱭᱟᱭ, ᱡᱟᱦᱟᱸᱛᱮ ᱟᱹᱠᱤᱱ ᱟᱹᱠᱤᱱ ᱨᱚᱯᱚᱲ ᱫᱟᱲᱮᱭᱟᱜᱼᱟ ᱠᱤᱱ᱾ ᱢᱮᱱᱠᱷᱟᱱ ᱥᱮᱴᱮᱞᱟᱭᱤᱴ ᱯᱷᱳᱱ ᱴᱨᱮᱥ ᱠᱟᱛᱮ ᱚᱸᱰᱮ ᱯᱩᱞᱤᱥ ᱠᱚ ᱦᱤᱡᱩᱜᱼᱟ, ᱢᱟᱱᱮ ᱵᱟᱨ ᱡᱟᱭᱜᱟ ᱨᱮ᱾ ᱟᱭᱞᱮᱱᱰ ᱠᱷᱚᱱ ᱨᱤᱭᱳ ᱠᱚ ᱥᱟᱵ ᱤᱫᱤᱭᱮᱭᱟ, ᱢᱮᱱᱠᱷᱟᱱ ᱴᱳᱠᱤᱭᱳ ᱡᱟᱦᱟᱸ ᱨᱮ ᱛᱟᱦᱮᱸ ᱠᱟᱱᱟᱭ ᱚᱸᱰᱮ ᱠᱷᱚᱱ ᱯᱩᱞᱤᱥ ᱵᱟᱠᱚ ᱥᱟᱵ ᱫᱟᱲᱮᱭᱟᱭᱟ, ᱚᱸᱰᱮ ᱠᱷᱚᱱ ᱦᱚᱸ ᱫᱟᱹᱲᱟᱭ᱾ ᱚᱱᱟ ᱯᱚᱨ ᱴᱳᱠᱤᱭᱳ ᱯᱨᱚᱯᱷᱮᱥᱚᱨ ᱥᱟᱶ ᱧᱟᱯᱟᱢᱚᱜᱼᱟᱭ ᱨᱤᱭᱳ ᱵᱟᱧᱪᱟᱣ ᱞᱟᱹᱜᱤᱫ ᱛᱷᱟᱭᱞᱮᱱᱰ ᱟᱭᱞᱮᱱᱰ ᱨᱮ᱾ ᱨᱤᱭᱳ ᱯᱩᱞᱤᱥ ᱠᱚ ᱥᱟᱵ ᱟᱠᱟᱫᱮᱭᱟ, ᱢᱮᱱᱠᱷᱟᱱ ᱠᱷᱚᱵᱚᱨ ᱨᱮᱫᱚ ᱱᱚᱣᱟ ᱠᱷᱚᱵᱚᱨ ᱵᱟᱠᱚ ᱟᱲᱟᱜ ᱟᱠᱟᱫᱟ, ᱩᱪᱷᱟᱹᱱ ᱵᱟᱠᱚ ᱩᱪᱷᱟᱹᱱ ᱟᱠᱟᱫᱟ᱾ ᱚᱱᱟ ᱠᱷᱟᱹᱛᱤᱨ ᱴᱳᱠᱤᱭᱳ ᱟᱹᱰᱤ ᱪᱤᱱᱛᱟᱹ ᱨᱮ ᱛᱟᱦᱮᱸ ᱠᱟᱱᱟᱭ ᱡᱮ ᱨᱤᱭᱳ ᱥᱟᱶ ᱪᱮᱫ ᱦᱩᱭᱩᱜ ᱠᱟᱱᱟ᱾ ᱯᱨᱚᱯᱷᱮᱥᱚᱨ ᱨᱤᱭᱳ ᱪᱷᱟᱲᱟᱣ ᱟᱹᱜᱩ ᱞᱟᱹᱜᱤᱫ ᱥᱯᱮᱱᱤᱥ ᱨᱮᱱᱟᱜ ᱢᱟᱫᱽᱨᱤᱫ ᱨᱮᱱᱟᱜ ᱵᱮᱝᱠ ᱠᱩᱢᱵᱽᱲᱩᱭ ᱪᱮᱥᱴᱟᱭᱟ, ᱠᱩᱢᱵᱽᱲᱩᱭ ᱯᱞᱮᱱᱟ, ᱡᱟᱦᱟᱸᱛᱮ ᱥᱚᱨᱠᱟᱨ ᱨᱤᱭᱳ ᱠᱚ ᱟᱲᱟᱜᱮ ᱢᱟ᱾ ᱚᱱᱟ ᱞᱟᱹᱜᱤᱫ ᱯᱨᱚᱯᱷᱮᱥᱚᱨ ᱟᱡ ᱨᱮᱱ ᱴᱤᱢ ᱡᱚᱜᱟᱲ ᱠᱚᱣᱟᱭ ᱟᱨ ᱱᱟᱣᱟ ᱯᱞᱮᱱ ᱮ ᱵᱮᱱᱟᱣᱟ᱾ ᱱᱚᱣᱟ ᱮᱯᱤᱥᱳᱰ ᱢᱩᱪᱟᱹᱫ ᱨᱮ ᱢᱟᱫᱽᱨᱤᱫ ᱨᱮᱵᱚᱱ ᱧᱮᱞᱟ ᱢᱟᱥᱠ ᱪᱷᱟᱯ ᱩᱰᱟᱹᱱ ᱜᱟᱹᱰᱤ ᱠᱷᱚᱱ ᱯᱩᱭᱥᱟ ᱥᱟᱠᱟᱢ ᱞᱮᱠᱟ ᱧᱩᱨᱦᱟᱹᱜ ᱠᱟᱱᱟ᱾ ᱫᱟᱨᱮ ᱥᱟᱠᱟᱢ ᱡᱮᱨᱚᱠᱚᱢ ᱧᱩᱨᱦᱟᱹᱜᱼᱟ, ᱥᱮᱨᱚᱠᱚᱢ ᱥᱟᱠᱟᱢ ᱞᱮᱠᱟ ᱧᱩᱨᱦᱟᱹᱜ ᱠᱟᱱᱟ, ᱡᱟᱦᱟᱸ ᱦᱟᱞᱟᱝ ᱞᱟᱹᱜᱤᱫ ᱦᱚᱲ ᱠᱚ ᱫᱟᱹᱲ ᱟᱹᱪᱩᱨᱚᱜ ᱠᱟᱱᱟ᱾